ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? ᱤᱧ ᱨᱳᱢᱤᱭᱳ ᱟᱯᱮ ᱠᱚ ᱥᱟᱢᱱᱟ ᱛᱮ ᱟᱨ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱨᱮᱝᱠ ᱢᱮᱪ ᱦᱟᱸᱜ ᱞᱮ ᱠᱷᱮᱞᱮᱜᱼᱟ, ᱚᱠᱟ ᱥᱠᱣᱟᱰ ᱢᱮᱪ ᱠᱟᱱ ᱛᱟᱞᱮᱭᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱟᱞᱮ ᱥᱩᱨ ᱨᱮ ᱟᱹᱰᱤ ᱜᱟᱱ ᱮᱱᱤᱢᱤ ᱠᱚᱠᱚ ᱟᱬᱜᱚ ᱟᱠᱟᱱᱟ ᱵᱚᱭᱦᱟ ᱠᱚ᱾ ᱛᱚ ᱱᱤᱛ ᱫᱷᱟᱹᱵᱤᱡ ᱛᱮ ᱜᱚᱱ ᱟᱹᱣᱨᱤᱧ ᱧᱟᱢᱟ, ᱫᱮᱠᱷᱟ ᱡᱟᱣ ᱪᱮᱫ ᱦᱟᱸᱜ ᱜᱚᱱᱤᱧ ᱧᱟᱢᱮᱜᱼᱟ᱾ ᱳ ᱵᱷᱟᱭ ᱥᱟᱦᱟᱵ, ᱢᱮᱠ 7 ᱤᱧ ᱧᱟᱢ ᱦᱩᱭ ᱟᱠᱟᱫ ᱛᱟᱠᱚᱣᱟ ᱵᱚᱭᱦᱟ ᱠᱚ᱾ ᱛᱚ ᱱᱚᱜᱼᱚ ᱱᱚᱣᱟ ᱥᱟᱭᱤᱰ ᱨᱮᱜᱮ ᱮᱱᱤᱢᱤ ᱠᱚ ᱟᱬᱜᱚ ᱟᱠᱟᱱᱟ, ᱚᱠᱟ ᱥᱟᱭᱤᱰ ᱨᱮ ᱦᱮᱱᱟᱜ ᱠᱚᱣᱟ ᱵᱮᱥ ᱴᱷᱤᱠ ᱢᱟ ᱵᱟᱹᱧ ᱵᱟᱲᱟᱭ ᱫᱟᱲᱮᱭᱟᱜ ᱠᱟᱱᱟ᱾ ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱤᱧ ᱥᱟᱞᱟᱜ ᱛᱮ ᱦᱮᱱᱟᱜ ᱠᱚᱣᱟ ᱵᱚᱸᱜᱟ ᱠᱚᱲᱟ ᱟᱨ ᱥᱚᱨᱠᱟᱨ ᱟᱨ ᱢᱩᱨᱢᱩ ᱦᱟᱸᱜ ᱦᱮᱱᱟᱜ ᱠᱚᱣᱟ, ᱢᱩᱨᱢᱩ FF ᱚᱠᱚᱭ᱾ ᱛᱚ ᱟᱞᱮ ᱨᱮᱱ ᱥᱠᱣᱟᱰ ᱦᱟᱸᱜ ᱢᱮᱥᱟ ᱛᱮ ᱟᱠᱚ ᱯᱮ ᱦᱚᱲ ᱟᱨ ᱤᱧ ᱢᱮᱥᱟ ᱛᱮ ᱟᱞᱮᱭᱟᱜ ᱥᱠᱣᱟᱰ ᱦᱟᱸᱜ ᱛᱮᱭᱟᱨ ᱟᱠᱟᱱ ᱛᱟᱞᱮᱭᱟ ᱛᱮᱦᱮᱧᱟᱜ ᱵᱷᱤᱰᱤᱭᱳ ᱨᱮᱫᱚ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱳ ᱵᱷᱟᱭ ᱥᱟᱦᱟᱵ, ᱴᱳᱠᱮᱱ ᱠᱚᱧ ᱧᱟᱢ ᱟᱠᱟᱫ᱾ ᱛᱚ ᱮᱱᱤᱢᱤ ᱱᱚᱣᱟ ᱥᱟᱭᱤᱰ ᱨᱮᱠᱚ ᱟᱬᱜᱚ ᱞᱮᱱᱟ, ᱚᱠᱟ ᱥᱟᱭᱤᱰ ᱨᱮ ᱦᱮᱱᱟᱜ ᱠᱚᱣᱟ ᱵᱟᱹᱧ ᱵᱟᱲᱟᱭ ᱟᱠᱟᱫ᱾ ᱛᱚ ᱵᱮᱜᱽ ᱦᱚᱸ ᱵᱟᱹᱪᱩᱜ ᱟᱹᱱᱤᱡ, ᱡᱟᱭᱜᱟ ᱦᱚᱸ ᱰᱷᱮᱨ ᱯᱮᱨᱮᱡ ᱤᱫᱤᱭᱮᱱᱟ᱾ ᱛᱚ ᱫᱚᱠᱟᱱ ᱚᱠᱟ ᱥᱟᱭᱤᱰ ᱨᱮ ᱦᱮᱱᱟᱜᱼᱟ, ᱪᱟᱞᱟᱣ ᱞᱮᱱ ᱜᱮᱵᱚᱱ, ᱢᱤᱫᱴᱤᱡ ᱵᱮᱜᱽ ᱵᱚᱱ ᱠᱤᱨᱤᱧᱟ, ᱥᱮ ᱡᱟᱹᱥᱛᱤ ᱪᱮᱫ ᱦᱚᱸ ᱵᱟᱝ ᱥᱟᱵ ᱠᱟᱱᱟ᱾ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱮᱠᱵᱟᱨᱮ ᱯᱞᱟᱡᱽᱢᱟ ᱦᱮᱱᱟᱜ ᱠᱷᱟᱹᱛᱤᱨ ᱛᱮ ᱱᱟᱯᱟᱭ ᱟᱠᱟᱱᱟ, ᱪᱮᱫᱟᱜ ᱥᱮ ᱮᱭᱟᱨ ᱜᱚᱱ ᱠᱚᱦᱚᱸ ᱵᱟᱠᱷᱟᱱ ᱵᱟᱝ ᱥᱟᱵ ᱠᱚᱜᱼᱟ᱾ ᱛᱚ ᱱᱚᱰᱮ ᱵᱮᱜᱽ ᱢᱤᱫᱴᱤᱡ ᱵᱚᱱ ᱠᱤᱨᱤᱧᱟ᱾ ᱛᱚ ᱵᱚᱭᱦᱟ ᱠᱚᱯᱮ ᱧᱮᱞ ᱠᱮᱫ ᱜᱮᱭᱟ, ᱞᱮᱵᱮᱞ 3 ᱵᱮᱜᱽ ᱤᱧ ᱠᱤᱨᱤᱧ ᱟᱠᱟᱫᱼᱟ, ᱟᱫᱚ ᱵᱮᱜᱽ ᱠᱤᱨᱤᱧ ᱜᱮ ᱵᱟᱝ ᱦᱩᱭᱩᱜᱼᱟ, ᱟᱹᱰᱤ ᱱᱟᱯᱟᱭ ᱠᱟᱛᱷᱟ᱾ ᱛᱚ ᱱᱤᱛᱚᱜ ᱮᱭᱟᱨ ᱜᱚᱱ ᱢᱤᱫᱴᱤᱡ ᱵᱚᱱ ᱯᱟᱱᱛᱮᱭᱟ, ᱡᱩᱫᱤ ᱵᱮᱥ ᱫᱷᱟᱨᱟ ᱵᱚᱱ ᱧᱟᱢ ᱠᱷᱟᱱ ᱫᱚ ᱮᱭᱟᱨ ᱜᱚᱱ ᱜᱮᱵᱚᱱ ᱦᱟᱛᱟᱣᱟ, ᱪᱮᱫᱟᱜ ᱥᱮ ᱮᱭᱟᱨ ᱜᱚᱱ ᱜᱮ ᱵᱮᱥᱚᱜᱼᱟ᱾ ᱛᱚ ᱚᱠᱟ ᱥᱟᱭᱤᱰ ᱨᱮ ᱦᱮᱱᱟᱜ ᱠᱚᱣᱟ ᱮᱱᱤᱢᱤ ᱚᱱᱟ ᱵᱟᱵᱚᱱ ᱵᱟᱲᱟᱭ ᱠᱟᱜ, ᱛᱚ ᱢᱟᱲᱟᱝ ᱥᱮᱱ ᱵᱚᱱ ᱪᱟᱞᱟᱜᱼᱟ᱾ ᱳ ᱵᱷᱟᱭ ᱥᱟᱦᱟᱵ, ᱦᱟᱱᱛᱮ ᱨᱮ ᱯᱷᱟᱭᱤᱴ ᱦᱩᱭᱩᱜ ᱠᱟᱱᱟ, ᱵᱷᱟᱭ ᱥᱟᱦᱟᱵ ᱥᱚᱨᱠᱟᱨ ᱮ ᱰᱟᱣᱩᱱ ᱦᱩᱭ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱵᱚᱭᱦᱟ ᱠᱚ, ᱥᱚᱨᱠᱟᱨ ᱮ ᱰᱟᱣᱩᱱ ᱦᱩᱭ ᱟᱠᱟᱱᱟ ᱟᱨ ᱢᱤᱫ ᱦᱚᱲᱮ ᱰᱟᱣᱩᱱ ᱞᱮᱱᱟ, ᱛᱚ ᱩᱱᱤᱧ ᱠᱞᱤᱭᱟᱨ ᱟᱠᱟᱫᱮᱭᱟ᱾ ᱚᱠᱚᱭ ᱠᱤᱞ ᱠᱟᱱᱟ ᱚᱱᱟ, ᱳ ᱵᱷᱟᱭ ᱥᱟᱦᱟᱵ, ᱥᱟᱢᱱᱟ ᱨᱮ ᱮᱱᱤᱢᱤ ᱦᱮᱱᱟᱜ ᱟᱠᱟᱫᱮᱭᱟ, ᱫᱮᱠᱷᱟ ᱡᱟᱠ ᱯᱞᱟᱡᱽᱢᱟ ᱛᱮ ᱦᱮᱰ ᱵᱟᱡᱟᱜ ᱠᱟᱱᱟ᱾ ᱳ ᱵᱷᱟᱭ ᱥᱟᱦᱟᱵ, ᱛᱚᱵᱮ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ, ᱠᱟᱯᱷᱤ ᱦᱮᱰ ᱛᱮ ᱵᱟᱡᱟᱣ ᱛᱮᱜᱮ ᱰᱮᱢᱮᱡᱽ᱾ ᱳ ᱵᱷᱟᱭ, ᱤᱧ ᱦᱚᱸ ᱰᱮᱢᱮᱡᱽ ᱟᱠᱟᱱᱟᱹᱧ, ᱢᱮᱰᱤ ᱢᱤᱫᱴᱤᱡ ᱵᱚᱱ ᱢᱟᱨᱮ᱾ ᱟᱨᱮ ᱯᱟᱹᱪᱷᱞᱟᱹ ᱥᱮᱫ ᱨᱮ ᱮᱱᱤᱢᱤ ᱦᱟᱭᱤᱰ ᱜᱮᱭᱟ᱾ ᱳ ᱵᱷᱟᱭ ᱥᱟᱦᱟᱵ, OP, OP ᱵᱚᱞᱛᱮ ᱦᱮᱸ ᱵᱷᱟᱭ ᱥᱟᱦᱟᱵ᱾ ᱛᱚᱵᱮ ᱧᱮᱞ ᱫᱟᱲᱮᱭᱟᱜ ᱠᱟᱱ ᱜᱮᱭᱟ ᱯᱮ, OP headshot ᱛᱮ ᱰᱟᱣᱩᱱ ᱟᱠᱟᱫᱮᱭᱟ᱾ ᱛᱚ ᱟᱞᱮ ᱦᱚᱸ ᱩᱱᱤ ᱵᱚᱸᱜᱟ ᱠᱚᱲᱟ ᱠᱚ ᱰᱟᱣᱩᱱ ᱟᱠᱟᱫᱮᱭᱟ, ᱩᱱᱤ ᱨᱤᱵᱷᱟᱭᱤᱵᱷ ᱟᱠᱟᱱᱟ᱾ ᱟᱨ ᱮᱱᱤᱢᱤ ᱠᱚ ᱦᱤᱡᱩᱜ ᱠᱟᱱᱟ ᱥᱮ ᱵᱟᱝ ᱧᱮᱞ ᱵᱟᱲᱟᱭᱮᱫ ᱠᱚᱣᱟ᱾ ᱛᱚ ᱟᱠᱚᱨᱮᱱ ᱥᱠᱣᱟᱰ ᱦᱮᱡ ᱢᱟᱲᱟᱝ ᱨᱮ ᱱᱩᱭ ᱵᱚᱱ ᱠᱷᱚᱛᱚᱢ ᱜᱤᱰᱤ ᱠᱟᱭᱟ, ᱪᱮᱫᱟᱜ ᱥᱮ ᱵᱟᱵᱚᱱ ᱰᱮᱨᱤᱭᱟ᱾ ᱛᱚ ᱟᱹᱰᱤ ᱱᱟᱯᱟᱭ ᱜᱮ ᱦᱮᱰᱥᱚᱴ ᱮ ᱵᱟᱡᱟᱣᱮᱱᱟ᱾ ᱟᱯᱮ ᱨᱟᱹᱥᱠᱟᱹ ᱯᱮ ᱵᱩᱡᱷᱟᱹᱣ ᱠᱮᱜᱼᱟ ᱥᱮ ᱵᱟᱝ? ᱛᱚ ᱠᱚᱢᱮᱱᱴ ᱛᱟᱵᱚᱱ ᱯᱮ ᱦᱟᱸᱜ, ᱵᱮᱥ ᱜᱮ ᱥᱮ ᱵᱟᱝᱟ᱾ ᱛᱚ ᱱᱚᱰᱮ ᱠᱟᱹᱡ ᱵᱚᱱ ᱞᱩᱴᱟ, ᱪᱮᱫ ᱠᱚ ᱦᱟᱸᱜ ᱧᱟᱢᱚᱜ ᱠᱟᱱᱟ᱾ ᱳ ᱵᱷᱟᱭ ᱥᱟᱦᱟᱵ, ᱛᱚ ᱡᱟᱹᱥᱛᱤ ᱵᱟᱝ ᱵᱤᱞᱚᱢ ᱟᱛᱮ ᱟᱵᱚ ᱚᱠᱚᱭ ᱦᱟᱸᱜ ᱠᱚ ᱜᱚᱡ ᱦᱩᱭ ᱟᱠᱟᱫᱮᱭᱟ ᱥᱚᱨᱠᱟᱨ, ᱛᱚ ᱩᱱᱤ ᱵᱚᱱ ᱨᱤᱵᱷᱟᱭᱤᱵᱷ ᱮᱭᱟ, ᱪᱮᱫᱟᱜ ᱥᱮ ᱤᱧ ᱴᱷᱮᱱ ᱦᱮᱱᱟᱜ ᱜᱮᱭᱟ ᱴᱳᱠᱮᱱ ᱥᱟᱛᱴᱤ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱛᱚ ᱪᱟᱞᱟᱣ ᱞᱮᱱ ᱜᱮᱵᱚᱱ, ᱩᱱᱤ ᱠᱟᱹᱡ ᱵᱚᱱ ᱨᱤᱵᱷᱟᱭᱤᱵᱷ ᱧᱚᱜ ᱠᱟᱭᱟ, ᱡᱮᱛᱮ ᱦᱚᱞᱮ ᱵᱷᱤ ᱟᱵᱚ ᱥᱠᱣᱟᱰ ᱠᱚᱲᱟ ᱠᱟᱱ ᱜᱮᱭᱟ᱾ ᱛᱚ ᱨᱤᱵᱷᱟᱭᱤᱵᱷ ᱮᱭᱟ ᱵᱚᱱ, ᱱᱚᱰᱮ ᱠᱟᱹᱡ ᱵᱚᱱ ᱨᱤᱵᱷᱟᱭᱤᱵᱷ ᱧᱚᱜ ᱮᱭᱟ, ᱨᱤᱵᱷᱟᱭᱤᱵᱷ ᱴᱳᱠᱮᱱ ᱠᱤᱨᱤᱧ ᱟᱛᱮ᱾ ᱛᱚ ᱨᱤᱵᱷᱟᱭᱤᱵᱷ ᱦᱩᱭ ᱟᱠᱟᱫᱤᱧ, ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱣᱟ ᱠᱚᱨᱮ ᱟᱨ ᱮᱱᱤᱢᱤ ᱦᱮᱱᱟᱜ ᱠᱚᱣᱟ ᱥᱮ ᱵᱟᱝ, ᱤᱧ ᱠᱟᱹᱡ ᱤᱧ ᱯᱟᱱᱛᱮ ᱵᱟᱲᱟ ᱠᱚᱣᱟ᱾ ᱟᱨ ᱱᱚᱰᱮ ᱤᱧᱟᱹᱜ ᱵᱟᱣᱩᱱᱴᱤ ᱠᱷᱩᱞᱟᱹᱣ ᱟᱠᱟᱱᱟ, ᱛᱚ ᱵᱟᱣᱩᱱᱴᱤ ᱠᱷᱚᱱ ᱪᱮᱫ ᱩᱰᱩᱠᱚᱜ ᱠᱟᱱᱟ? ᱵᱷᱟᱭ ᱥᱟᱦᱟᱵ, ᱩᱰ ᱯᱤᱠᱚᱨ ᱦᱮᱱᱟᱜ ᱟᱠᱟᱫ, ᱛᱚ ᱩᱰ ᱯᱤᱠᱚᱨ ᱜᱮᱵᱚᱱ ᱥᱟᱵᱟ, ᱪᱮᱫᱟᱜ ᱥᱮ ᱩᱰ ᱯᱤᱠᱚᱨ ᱨᱮ ᱠᱟᱯᱷᱤ ᱰᱮᱢᱮᱡᱽ ᱮᱢᱟ, ᱢᱤᱫ ᱫᱷᱟᱣ ᱨᱮ 50 ᱪᱮᱛᱟᱱ ᱰᱮᱢᱮᱡᱽ ᱮᱢᱟ, ᱵᱚᱰᱤ ᱦᱚᱸ ᱵᱚᱰᱤ᱾ ᱛᱚ ᱚᱱᱟ ᱠᱷᱟᱹᱛᱤᱨ ᱜᱮ ᱟᱹᱰᱤ ᱱᱟᱯᱟᱭ ᱠᱚ ᱠᱟᱛᱷᱟ ᱠᱟᱱᱟ᱾ ᱛᱚ ᱱᱚᱰᱮ ᱟᱨ ᱪᱮᱫ ᱠᱚ ᱦᱮᱱᱟᱜ ᱠᱷᱟᱱ ᱫᱚ ᱵᱟᱫ ᱵᱟᱹᱠᱤ ᱡᱤᱱᱤᱥ ᱮᱱᱟ ᱢᱟ ᱵᱮᱥ ᱴᱷᱤᱠ ᱵᱟᱹᱧ ᱧᱮᱞ ᱫᱟᱲᱮᱭᱟᱜ ᱛᱟᱦᱮᱸᱫ᱾ ᱛᱚ ᱱᱤᱛᱚᱜ ᱠᱟᱹᱡ ᱵᱚᱱ ᱧᱮᱞ ᱧᱚᱜᱟ ᱪᱮᱫ ᱠᱚ ᱦᱮᱱᱟᱜᱼᱟ᱾ ᱢᱮᱰᱤᱠᱮᱴ ᱛᱟᱦᱮᱸ ᱞᱮᱱᱟ, ᱛᱚ ᱚᱱᱟ ᱢᱮᱰᱤ ᱠᱚ ᱤᱫᱤ ᱠᱟᱛᱮᱫ ᱢᱟᱲᱟᱝ ᱟᱵᱚᱱ, ᱪᱮᱫᱟᱜ ᱥᱮ ᱱᱚᱰᱮ ᱫᱚ ᱵᱩᱡᱷᱟᱹᱣᱮᱫ ᱟᱹᱧ ᱟᱫᱚ ᱮᱱᱤᱢᱤ ᱠᱚᱦᱚᱸ ᱵᱟᱹᱪᱩᱜ ᱠᱚᱣᱟ᱾ ᱛᱚ ᱱᱚᱰᱮ ᱥᱚᱨᱠᱟᱨᱮ ᱞᱩᱴᱮᱜᱼᱟ, ᱪᱮᱫᱟᱜ ᱥᱮ ᱱᱤᱛᱚᱜ ᱜᱮ ᱟᱬᱜᱚ ᱟᱠᱟᱱ ᱛᱟᱵᱚᱱᱟᱭ᱾ ᱛᱚ ᱫᱮᱞᱟ ᱵᱚᱱ ᱢᱟᱲᱟᱝ ᱦᱮᱡ ᱟᱠᱟᱱᱟ ᱢᱟᱨᱠ ᱤᱞᱮᱠᱴᱨᱤᱥᱤᱭᱟᱱ᱾ ᱛᱚ ᱱᱚᱰᱮ ᱮᱱᱤᱢᱤ ᱦᱮᱡ ᱥᱮᱴᱮᱨ ᱟᱠᱟᱱᱟᱞᱮ᱾ ᱛᱚ ᱮᱱᱤᱢᱤ ᱦᱮᱱᱟᱜ ᱠᱚᱣᱟ ᱢᱮᱱᱛᱮ ᱠᱚ ᱞᱟᱹᱭᱮᱫᱼᱟ, ᱱᱚᱛᱮ ᱨᱮ ᱚᱱᱠᱟ ᱨᱮᱰ ᱰᱚᱴᱚᱜ ᱠᱟᱱ ᱛᱟᱦᱮᱸᱫ᱾ ᱛᱚ ᱚᱠᱟ ᱥᱮᱫ ᱨᱮ ᱦᱮᱱᱟᱜ ᱠᱚᱣᱟ ᱵᱟᱹᱧ ᱵᱟᱲᱟᱭᱟ᱾ ᱳ ᱵᱷᱟᱭ, ᱥᱟᱢᱱᱟ ᱨᱮ ᱯᱮ ᱮᱱᱤᱢᱤ ᱧᱮᱞ, ᱳ ᱵᱷᱟᱭ, ᱢᱮᱠ 17 ᱴᱩᱴᱤ ᱠᱟᱱᱟ ᱵᱷᱟᱭ ᱥᱟᱦᱟᱵ, ᱠᱭᱟ ᱦᱤ ᱢᱩᱞᱟᱜᱤᱨᱤ ᱠᱮ᱾ ᱟᱨ ᱵᱚᱭᱦᱟ ᱠᱚ ᱧᱮᱞ ᱫᱟᱲᱮᱭᱟᱜ ᱠᱟᱱ ᱜᱮᱭᱟ ᱯᱮ, ᱞᱟᱹᱭᱮᱫ ᱜᱮ ᱛᱟᱦᱮᱱ 50 ᱪᱮᱛᱟᱱ ᱰᱮᱢᱮᱡᱽ ᱮᱢᱟ ᱟᱨ ᱠᱚ ᱰᱟᱣᱩᱱ᱾ ᱳ ᱵᱷᱟᱭ, ᱟᱡ ᱰᱟᱣᱩᱱ ᱠᱮ ᱠᱟᱛᱷᱟᱧ ᱞᱟᱹᱭᱮᱫ ᱛᱟᱦᱮᱱ ᱵᱚᱭᱦᱟ ᱠᱚ, ᱤᱧ ᱮ ᱰᱟᱣᱩᱱ ᱠᱟᱹᱫᱤᱧᱟ᱾ ᱳ ᱵᱷᱟᱭ, ᱥᱚᱨᱠᱟᱨ ᱮᱱᱟ ᱵᱚᱫᱷᱮ ᱨᱮ ᱴᱳᱠᱮᱱ ᱛᱤᱧ ᱵᱟᱧᱪᱟᱣ ᱞᱮᱫ ᱛᱮ ᱱᱤᱛᱚᱜ ᱤᱧᱮ ᱵᱟᱧᱪᱟᱣᱤᱧ ᱠᱟᱱᱟ, ᱟᱹᱰᱤ ᱱᱟᱯᱟᱭ ᱠᱟᱨᱚᱱ᱾ ᱟᱨᱮ ᱥᱠᱟᱭᱞᱚᱨ ᱟᱲᱟᱜ ᱠᱚ ᱵᱷᱟᱭ ᱥᱟᱦᱟᱵ᱾ ᱟᱨ ᱵᱚᱭᱦᱟ ᱠᱚᱯᱮ ᱧᱮᱞ ᱫᱟᱲᱮᱭᱟᱜ ᱠᱟᱱᱟ, 2 HP ᱛᱤᱧ ᱵᱟᱧᱪᱟᱣᱮᱱᱟ, ᱢᱟᱱᱮ ᱥᱠᱟᱭᱞᱚᱨ ᱴᱷᱮᱱ ᱠᱷᱚᱱ, ᱢᱟᱱᱮ ᱠᱷᱟᱛᱟᱨᱱᱟᱠ ᱴᱟᱭᱤᱢ ᱨᱮ ᱥᱠᱟᱭᱞᱚᱨ ᱮ ᱟᱲᱟᱜ ᱞᱮᱫᱟ, ᱡᱟᱦᱟᱸ ᱯᱷᱚᱲᱚ ᱨᱮ ᱤᱧᱟᱹᱜ ᱡᱷᱚᱛᱚ ᱢᱮᱰᱤᱠᱮᱴ ᱦᱚᱸ ᱪᱟᱵᱟ ᱞᱮᱱᱟ, ᱰᱟᱣᱩᱱ ᱦᱩᱭ ᱫᱟᱲᱮᱭᱟᱜ ᱜᱤᱭᱟᱹᱧ ᱟᱨ ᱫᱷᱩᱲᱟᱹ, ᱤᱧ ᱮᱠᱞᱟ ᱫᱚ ᱵᱟᱝ, ᱥᱚᱨᱠᱟᱨ ᱦᱚᱸ᱾ ᱛᱚ ᱚᱠᱚᱭ ᱚᱱᱠᱟᱱ ᱥᱠᱟᱭᱞᱚᱨ ᱮ ᱟᱲᱟᱜᱮᱜᱼᱟ, ᱩᱱᱤ ᱞᱟᱜᱟ ᱞᱟᱜᱟ ᱛᱮᱵᱚᱱ ᱴᱩᱴᱤᱭᱮᱭᱟ᱾ ᱚᱠᱟᱭᱮᱱᱟ? ᱳ ᱵᱷᱟᱭ, ᱥᱟᱢᱱᱟ ᱨᱮ ᱦᱮᱱᱟᱜ ᱠᱟᱫᱮ, ᱧᱮᱞ ᱠᱚ 50 ᱪᱮᱛᱟᱱ 50᱾ ᱳ ᱵᱷᱟᱭ, ᱟᱢ ᱥᱠᱟᱭᱞᱚᱨ ᱮᱢ ᱟᱲᱟᱜ ᱞᱮᱫᱟ, ᱟᱢ ᱜᱞᱩᱣᱟᱞ ᱜᱤᱰᱤᱭᱟ ᱛᱮᱱ ᱦᱚᱸᱞᱮ ᱱᱚᱝᱠᱟ ᱠᱟᱜ ᱢᱮ, ᱟᱹᱰᱤ ᱱᱟᱯᱟᱭ ᱠᱟᱛᱷᱟ᱾ ᱩᱱᱤ ᱵᱚᱱ ᱠᱞᱤᱭᱟᱨ ᱜᱤᱰᱤ ᱠᱟᱭᱟ, ᱪᱮᱫᱟᱜ ᱥᱮ ᱱᱩᱭ ᱟᱡ ᱨᱮᱱ ᱥᱠᱣᱟᱰ ᱠᱚ ᱦᱮᱡ ᱠᱟᱛᱮ ᱡᱩᱫᱤ ᱠᱚ ᱨᱤᱵᱷᱟᱭᱤᱵᱷ ᱫᱟᱲᱮᱭᱟᱜᱼᱟ᱾ ᱛᱚ ᱚᱠᱟ ᱥᱮᱫ ᱨᱮ ᱟᱨᱦᱚᱸ ᱮᱱᱤᱢᱤ ᱦᱮᱱᱟᱜ ᱠᱚᱣᱟ, ᱚᱱᱟ ᱵᱟᱹᱧ ᱵᱟᱲᱟᱭᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱛᱚ ᱪᱮᱫ ᱠᱚᱭ ᱫᱚᱦᱚ ᱟᱠᱟᱫᱼᱟ ᱱᱩᱭ, ᱤᱱᱟᱹᱝ ᱱᱟᱯᱟᱭ ᱱᱟᱯᱟᱭ ᱪᱚᱨᱚᱠ ᱪᱚᱨᱚᱠ ᱡᱤᱱᱤᱥ, ᱚᱱᱟ ᱠᱚ ᱡᱚᱛᱚ ᱵᱚᱱ ᱧᱮᱞ᱾ ᱳ ᱵᱷᱟᱭ ᱥᱟᱦᱟᱵ, ᱠᱟᱯᱷᱤ ᱜᱞᱩᱣᱟᱞ ᱠᱚᱦᱚᱸᱭ ᱫᱚᱦᱚ ᱟᱠᱟᱫ ᱜᱮᱭᱟ, ᱟᱹᱰᱤ ᱱᱟᱯᱟᱭ ᱠᱟᱛᱷᱟ᱾ ᱳ ᱵᱷᱟᱭ ᱥᱟᱦᱟᱵ, ᱱᱩᱭᱟᱜ ᱵᱮᱜᱽ ᱠᱷᱚᱱ ᱢᱟ ᱰᱨᱟᱜᱚᱱ ᱩᱰᱩᱠ ᱟᱠᱟᱱᱟ᱾ ᱛᱚ ᱰᱨᱟᱜᱱᱚᱵ ᱦᱟᱸᱜ ᱵᱚᱱ ᱥᱟᱵᱟ, ᱪᱮᱫᱟᱜ ᱥᱮ ᱩᱰᱯᱤᱠᱚᱨ ᱠᱷᱚᱱ ᱦᱚᱸ ᱵᱮᱥ ᱵᱮᱥ᱾ ᱟᱨᱚ ᱱᱩᱭ ᱰᱨᱟᱜᱱᱚᱵ ᱫᱚ 100 100 ᱦᱚᱸ ᱵᱚᱰᱤ ᱰᱮᱢᱮᱡᱽ ᱮ ᱮᱢ ᱜᱮᱭᱟ, ᱡᱩᱫᱤ ᱵᱷᱮᱥᱴ ᱠᱚ ᱛᱟᱦᱮᱸ ᱠᱚᱜᱼᱟ ᱛᱚ ᱠᱚᱢ ᱧᱚᱜ ᱮᱢᱟ, ᱠᱤᱱᱛᱩ ᱵᱟᱝᱠᱷᱟᱱ ᱢᱟ ᱟᱹᱰᱤ ᱰᱷᱮᱨ ᱰᱷᱮᱨ ᱰᱮᱢᱮᱡᱽ ᱮ ᱮᱢ ᱜᱮᱭᱟ᱾ ᱛᱚ ᱟᱯᱮ ᱵᱚᱭᱦᱟ ᱠᱚ ᱢᱟᱯᱮ ᱵᱟᱲᱟᱭ ᱜᱮᱭᱟ, ᱠᱷᱮᱲᱚ ᱠᱚᱲᱟ ᱠᱚᱢᱟ᱾ ᱛᱚ ᱱᱤᱛᱚᱜ ᱢᱟᱲᱟᱝ ᱥᱮᱱ ᱵᱚᱱ ᱪᱟᱞᱟᱜᱼᱟ, ᱪᱮᱫᱟᱜ ᱥᱮ ᱟᱨ ᱱᱚᱰᱮ ᱫᱚ ᱮᱱᱤᱢᱤ ᱵᱟᱹᱪᱩᱜ ᱠᱚ ᱞᱮᱠᱟᱧ ᱵᱩᱡᱷᱟᱹᱣᱮᱫᱼᱟ᱾ ᱛᱚ ᱯᱚᱪᱤᱱᱚᱠ ᱞᱤᱧ ᱦᱮᱡ ᱦᱩᱭ ᱟᱠᱟᱱᱟ᱾ ᱳ ᱵᱷᱟᱭ ᱥᱟᱦᱟᱵ, ᱥᱠᱟᱱᱟᱨ ᱨᱮᱯᱮ ᱧᱮᱞᱮᱫ ᱠᱚᱣᱟ ᱛᱤᱱᱟᱹᱜ ᱰᱷᱮᱨ ᱮᱱᱤᱢᱤ ᱠᱚ ᱫᱮᱠᱷᱟᱭᱮᱫ ᱠᱚᱣᱟ᱾ ᱛᱚ ᱡᱚᱱ ᱦᱚᱸ ᱦᱚᱯᱚᱱ ᱪᱟᱵᱟ ᱟᱠᱟᱱᱟ ᱦᱟᱸᱜ, ᱵᱚᱭᱦᱟ ᱠᱚ ᱧᱮᱞᱮᱫ ᱜᱮᱭᱟ ᱯᱮ᱾ ᱛᱚ ᱚᱠᱟ ᱥᱟᱭᱤᱰ ᱨᱮ ᱦᱮᱱᱟᱜ ᱠᱚᱣᱟ ᱧᱮᱞᱮᱫ, ᱳ ᱵᱷᱟᱭ ᱥᱟᱦᱟᱵ, ᱥᱟᱢᱱᱟ ᱨᱮ ᱮᱱᱤᱢᱤ ᱦᱮᱱᱟᱜ ᱠᱟᱫᱮᱭᱟ, ᱫᱮᱠᱷᱟ ᱡᱟᱠ ᱩᱱᱤᱧ ᱰᱟᱣᱩᱱ ᱫᱟᱲᱮᱭᱟᱭ ᱠᱟᱱᱟ ᱥᱮ ᱵᱟᱝ᱾ ᱟᱨᱮ ᱵᱷᱟᱭ ᱥᱟᱦᱟᱵ, ᱫᱚᱱ ᱵᱚᱞᱚᱭᱮᱱᱟᱭ, ᱥᱟᱸᱜᱮ ᱥᱟᱸᱜᱮ ᱦᱮᱡ ᱮᱱᱟ, ᱫᱚᱱ ᱵᱚᱞᱚᱭᱮᱱᱟ, ᱤᱧᱮ ᱪᱚᱠᱢᱟᱭ ᱮᱢᱟᱹᱧ ᱠᱟᱱᱟ, ᱢᱚᱡᱟᱠ ᱠᱟᱱᱟ ᱵᱷᱟᱭ᱾ ᱛᱚ ᱚᱱᱟ ᱪᱮᱛᱟᱱ ᱨᱮ ᱵᱚᱫᱷᱚᱭ ᱫᱮᱡ ᱟᱠᱟᱱᱟ, ᱫᱮᱠᱷᱟ ᱡᱟᱠ ᱵᱚᱱ ᱜᱨᱮᱱᱮᱰᱟ, ᱡᱩᱫᱤ ᱜᱨᱮᱱᱮᱰ ᱛᱮ ᱰᱟᱣᱩᱱ ᱮᱢᱟᱱᱚᱜ ᱠᱷᱟᱱ᱾ ᱟᱨᱮ ᱵᱷᱟᱭ ᱥᱟᱦᱟᱵ, ᱩᱱᱤ ᱜᱨᱮᱱᱮᱰ ᱵᱚᱞᱚ ᱢᱟᱲᱟᱝ ᱨᱮ ᱩᱱᱤ ᱦᱟᱱᱮ ᱥᱢᱳᱠ ᱮ ᱪᱟᱯᱟᱫᱮᱜᱼᱟ ᱵᱚᱭᱦᱟ ᱥᱮ᱾ ᱢᱤᱫᱴᱤᱡ ᱦᱮᱱᱟᱭᱟ ᱥᱮ ᱵᱟᱨᱭᱟ ᱦᱮᱱᱟᱭᱟ ᱵᱟᱹᱧ ᱵᱟᱲᱟᱭ ᱠᱟᱜ, ᱫᱮᱠᱷᱟ ᱡᱟᱠ ᱥᱚᱨᱠᱟᱨ ᱵᱚᱫᱷᱚᱭ ᱦᱟᱸᱜ ᱪᱮᱛᱟᱱ ᱥᱮᱱ ᱨᱟᱠᱟᱵ ᱠᱟᱱᱟ, ᱧᱮᱞ ᱠᱟᱱ ᱜᱮᱭᱟ ᱯᱮ᱾ ᱪᱮᱛᱟᱱ ᱥᱮᱱ ᱵᱟᱝᱟ, ᱪᱮᱛᱟᱱ ᱠᱷᱚᱱ ᱵᱟᱭ ᱨᱟᱠᱟᱵ ᱞᱮᱱᱟ, ᱛᱚ ᱠᱟᱹᱡ ᱯᱤᱪᱷᱮ ᱥᱮᱫ ᱠᱷᱚᱱ ᱵᱚᱱ ᱤᱭᱟᱹ᱾ ᱟᱨᱮ ᱚᱠᱚᱭ ᱫᱚᱱᱮᱜᱼᱟᱭ? ᱫᱚᱱ ᱠᱮᱫᱟ ᱵᱚᱰᱤ ᱵᱚᱰᱤ ᱛᱮ ᱡᱟᱹᱦᱩ, ᱟᱹᱰᱤ ᱱᱟᱯᱟᱭ ᱠᱚ ᱠᱟᱛᱷᱟ᱾ ᱵᱚᱸᱜᱟ ᱠᱚᱲᱟ ᱠᱚ ᱰᱮᱢᱮᱡᱽ ᱞᱮᱫᱮᱭᱟ, ᱤᱧ ᱱᱚᱛᱮ ᱠᱷᱚᱱ ᱛᱟᱭᱱᱚᱢ ᱥᱮᱱ ᱠᱷᱚᱱ ᱯᱷᱟᱭᱫᱟᱧ ᱩᱴᱷᱟᱹᱣ ᱠᱮᱜᱼᱟ᱾ ᱱᱚᱣᱟ ᱜᱮ ᱛᱚ ᱢᱚᱡᱟᱠ ᱢᱟ ᱠᱚ ᱞᱟᱹᱭᱟ ᱵᱚᱭᱦᱟ ᱠᱚ᱾ ᱛᱚ ᱟᱨ ᱵᱚᱭᱦᱟ ᱠᱚ ᱡᱩᱫᱤ ᱵᱷᱤᱰᱤᱭᱳ ᱵᱚᱱ ᱧᱮᱞᱮᱫ ᱜᱮᱭᱟ ᱟᱨ ᱪᱮᱱᱮᱞ ᱠᱚᱨᱮ ᱚᱠᱚᱭ ᱡᱩᱫᱤ ᱵᱚᱱ ᱱᱟᱣᱟ ᱜᱮᱭᱟ, ᱛᱟᱦᱚᱞᱮ ᱵᱚᱭᱦᱟ ᱠᱚ ᱥᱟᱵᱥᱠᱨᱟᱭᱤᱵ ᱠᱟᱜ ᱛᱟᱵᱚᱱ ᱯᱮ, ᱡᱮᱛᱮ ᱦᱤᱞᱳᱜ ᱜᱮ ᱟᱵᱚ ᱡᱮᱛᱮ ᱦᱤᱞᱳᱜ ᱥᱟᱱᱛᱟᱲ ᱯᱟᱦᱴᱟ ᱠᱷᱚᱱ ᱜᱮᱢᱤᱝ ᱪᱮᱱᱮᱞ ᱤᱧ ᱠᱷᱩᱞᱟᱹᱣ ᱠᱟᱜᱼᱟ, ᱥᱟᱯᱳᱨᱴᱤᱧ ᱛᱟᱵᱚᱱ ᱯᱮ᱾ ᱛᱚ ᱚᱠᱟ ᱥᱟᱭᱤᱰ ᱨᱮ ᱢᱮᱱᱟᱜ ᱠᱚᱣᱟ ᱵᱚᱭᱦᱟ ᱠᱚ? ᱛᱚ ᱩᱱᱠᱩ ᱰᱮᱢᱮᱡᱽ ᱮ ᱮᱢᱮᱜᱼᱟ, ᱧᱮᱞᱮᱫ ᱯᱮ ᱵᱚᱰᱤ ᱦᱚᱸ ᱠᱟᱯᱷᱤ ᱰᱮᱧᱡᱟᱨ ᱰᱮᱢᱮᱡᱽ ᱜᱮ ᱮᱢᱮᱜᱼᱟ ᱰᱨᱟᱜᱚᱱ ᱦᱚᱸ᱾ ᱚ ᱵᱷᱟᱭ, ᱰᱟᱣᱩᱱ ᱦᱩᱭ ᱟᱠᱟᱫᱮᱭᱟ ᱠᱚ, ᱵᱚᱸᱜᱟ ᱠᱚᱲᱟᱭ ᱰᱟᱣᱩᱱ ᱦᱩᱭ ᱟᱠᱟᱫᱮᱭᱟ ᱟᱨ ᱠᱤᱞ ᱦᱚᱸ ᱦᱩᱭ ᱟᱠᱟᱱ ᱛᱟᱭᱟ, ᱠᱚᱱᱯᱷᱟᱨᱢ ᱟᱠᱟᱱ ᱛᱟᱭᱟ᱾ ᱛᱚ ᱟᱨ ᱢᱤᱫ ᱦᱚᱲ ᱪᱮᱛᱟᱱ ᱨᱮ ᱛᱟᱦᱮᱸ, ᱩᱰᱩᱠ ᱦᱚᱸ ᱵᱚᱦᱚᱜ ᱵᱟᱭ ᱫᱮᱠᱷᱟᱭᱮᱫ ᱛᱟᱭ, ᱠᱷᱚᱯᱲᱤᱧ ᱯᱚᱥᱟᱜ ᱛᱟᱭ ᱞᱟᱹᱜᱤᱫ ᱤᱧ ᱪᱮᱥᱴᱟᱭᱟ᱾ ᱟᱨᱮ ᱥᱚᱨᱠᱟᱨ ᱟᱨᱦᱚᱸ ᱠᱚ ᱰᱟᱣᱩᱱ ᱠᱟᱫᱟ, ᱵᱟᱨᱚᱢᱵᱟᱨ ᱥᱚᱨᱠᱟᱨ ᱰᱟᱣᱩᱱ᱾ ᱫᱮᱠᱷᱟ ᱡᱟᱣ ᱨᱤᱵᱷᱟᱭᱤᱵᱷ ᱜᱟᱱᱚᱜᱼᱟ ᱥᱮ ᱵᱟᱝ ᱵᱚᱭᱦᱟ ᱠᱚ, ᱨᱤᱵᱷᱟᱭᱤᱵᱷ ᱤᱧ ᱴᱨᱟᱭ ᱵᱤᱰᱟᱹᱣᱮᱜᱼᱟ, ᱡᱩᱫᱤ ᱨᱤᱵᱷᱟᱭᱤᱵᱷ ᱜᱟᱱ ᱮᱱᱠᱷᱟᱱ ᱫᱚ ᱵᱮᱥ ᱠᱟᱛᱷᱟ, ᱵᱟᱠᱷᱟᱱ ᱫᱚ ᱪᱮᱫ ᱵᱚᱱ ᱪᱤᱠᱟᱹᱭᱟ? ᱟᱨᱦᱚᱸ ᱴᱳᱠᱮᱱ ᱵᱳᱫᱷᱚᱭ ᱤᱧ ᱴᱷᱮᱱ ᱜᱮ ᱦᱟᱸᱜ ᱦᱮᱱᱟᱜᱼᱟ, ᱩᱱᱤ ᱵᱚᱱ ᱵᱮᱥᱴᱤ ᱵᱚᱱ ᱜᱚᱡ ᱦᱚᱪᱚᱭᱟ᱾ ᱛᱚ ᱩᱱᱤ ᱜᱚᱡ ᱦᱩᱭ ᱟᱠᱟᱱᱟ, ᱛᱚ ᱟᱨ ᱢᱤᱫ ᱫᱷᱟᱣ ᱵᱚᱱ ᱨᱤᱵᱷᱟᱭᱤᱵᱷᱮᱭᱟ᱾ ᱛᱚ ᱵᱟᱨ ᱫᱷᱟᱣ ᱡᱤᱵᱚᱱ ᱫᱟᱱᱤᱧ ᱮᱢᱟ ᱫᱮᱭᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ ᱪᱮᱫ ᱪᱤᱠᱟᱹᱜᱼᱟ᱾ ᱛᱚ ᱯᱟᱥᱮ ᱨᱮ ᱮᱱᱤᱢᱤ ᱦᱮᱱᱟᱜ ᱠᱚᱣᱟ, ᱵᱮᱥᱴᱤ ᱢᱟ, ᱳ ᱵᱷᱟᱭ, ᱞᱮᱱᱰᱢᱟᱭᱤᱱ ᱫᱚ ᱟᱞᱮᱭᱟᱜ ᱜᱮᱭᱟ, ᱵᱟᱝᱠᱷᱟᱱ ᱢᱟ ᱱᱤᱛ ᱜᱤᱧ ᱚᱴᱮᱡ ᱠᱚᱜᱼᱟ ᱦᱩᱱᱟᱹᱝ᱾ ᱛᱚ ᱩᱱᱤ ᱜᱳᱞ ᱢᱟᱨᱟᱣ ᱠᱟᱛᱮ ᱦᱤᱡᱩᱜ ᱠᱟᱱ ᱛᱟᱦᱮᱸᱫ, ᱚᱠᱚᱭ ᱪᱚᱭ ᱰᱟᱣᱩᱱ ᱟᱠᱟᱫᱮᱭᱟ, ᱟᱹᱰᱤ ᱱᱟᱯᱟᱭ ᱠᱚᱨᱚ ᱠᱟᱛᱷᱟ᱾ ᱵᱚᱸᱜᱟ ᱠᱚᱲᱟ ᱜᱮ ᱩᱱᱤ ᱪᱤᱠᱟᱹ ᱛᱮ, ᱳ ᱵᱷᱟᱭ, ᱢᱟᱱᱮ ᱜᱚᱴᱟ ᱥᱮᱱ ᱠᱷᱚᱱ ᱜᱮ ᱧᱮᱞᱮᱫᱼᱟ ᱯᱮ ᱵᱚᱭᱦᱟ ᱠᱚ, ᱮᱱᱤᱢᱤ ᱠᱚ ᱴᱩᱴᱤ ᱠᱟᱱᱟ, ᱵᱚᱦᱚᱜ ᱵᱟᱭ ᱫᱮᱠᱷᱟᱣᱮᱫᱼᱟ, ᱩᱱᱤᱧ ᱴᱩᱴᱤ ᱪᱟᱝ ᱪᱟᱝ ᱠᱟᱜ ᱛᱟᱭᱟ ᱦᱩᱱᱟᱹᱝ ᱵᱚᱦᱚᱜ ᱠᱚ ᱵᱚᱦᱚᱜ᱾ ᱛᱚ ᱫᱮᱠᱷᱟ ᱡᱟᱣ ᱛᱤᱱ ᱨᱮ ᱩᱰᱩᱠᱚᱜ ᱠᱟᱱᱟ᱾ ᱵᱚᱰᱤ 60-72 ᱵᱟᱡᱟᱣ ᱠᱟᱱᱟ ᱵᱚᱭᱦᱟ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱨᱦᱚᱸ ᱢᱤᱫ ᱦᱚᱲ ᱟᱞᱮ ᱥᱚᱨᱠᱟᱨᱮ ᱰᱟᱣᱩᱱ ᱦᱩᱭ ᱟᱠᱟᱱᱟ᱾ ᱛᱚ ᱩᱱᱤ ᱯᱷᱟᱥᱴ ᱵᱚᱱ ᱨᱤᱵᱷᱟᱭᱤᱵᱷ ᱵᱚᱫᱚᱞ ᱛᱮ ᱱᱩᱭ ᱵᱚᱱ ᱨᱚᱥᱮᱭᱟ, ᱪᱮᱫᱟᱜ ᱥᱮ ᱱᱩᱭ ᱦᱚᱸ ᱠᱷᱚᱛᱚᱢ ᱫᱟᱲᱮᱭᱟᱭ ᱜᱮ ᱪᱚᱝ᱾ ᱚᱠᱟ ᱥᱮᱫ ᱨᱮᱱᱟᱜ ᱵᱷᱟᱭ ᱴᱚᱯ ᱟᱯ ᱵᱟᱞᱟ ᱠᱚ ᱱᱤᱱᱡᱟ ᱰᱨᱮᱥ, ᱦᱳᱣᱟᱭᱤᱴ ᱱᱤᱱᱡᱟ ᱰᱟᱣᱩᱱ ᱟᱠᱟᱫᱟ᱾ ᱱᱚᱰᱮ ᱡᱩᱫᱽᱫᱷᱚ ᱪᱟᱹᱞᱩ ᱮᱱᱟ, ᱵᱚᱭᱦᱟ ᱠᱚᱯᱮ ᱧᱮᱞ ᱫᱟᱲᱮᱭᱟᱜ ᱠᱟᱱᱟ᱾ ᱠᱞᱤᱭᱟᱨ ᱟᱠᱟᱫᱟ᱾ ᱳ ᱵᱷᱟᱭ ᱥᱟᱦᱟᱵ, ᱜᱚᱱ ᱵᱚᱫᱚᱞ ᱛᱮ ᱵᱚᱭᱦᱟ ᱠᱚ ᱧᱮᱞᱮᱫ ᱠᱚ ᱛᱮ ᱱᱩᱭ ᱦᱤᱞᱳᱜ ᱠᱮᱭᱟ ᱦᱤ ᱱᱩᱭ ᱵᱲᱟ ᱜᱤᱨᱤ ᱨᱟᱣ ᱜᱮ᱾ ᱛᱚ ᱵᱚᱭᱦᱟ ᱠᱚ, ᱟᱵᱚᱭᱤᱡ ᱦᱟᱸᱜ ᱢᱩᱨᱢᱩ FF ᱚᱠᱚᱭ ᱦᱟᱸᱜ ᱜᱞᱳᱣᱟᱞ ᱜᱤᱰᱤ ᱟᱛᱮ ᱢᱟᱲᱟᱝ ᱠᱟᱱᱟ, ᱩᱱᱤ ᱢᱤᱫᱴᱤᱡ ᱥᱟᱢᱱᱟ ᱨᱮ ᱦᱮᱱᱟᱜ ᱟᱠᱟᱫᱮᱭᱟ᱾ ᱳ ᱵᱷᱟᱭ, ᱰᱟᱣᱩᱱ, ᱢᱟᱱᱮ ᱡᱷᱚᱨᱠᱟ ᱵᱷᱤᱛᱨᱤ ᱨᱮ ᱵᱚᱞᱚ ᱟᱛᱮ ᱦᱚᱸ ᱰᱟᱣᱩᱱ ᱟᱠᱟᱫᱮᱭᱟ, ᱟᱹᱰᱤ ᱱᱟᱯᱟᱭ ᱠᱚᱨᱚ ᱠᱟᱛᱷᱟ ᱠᱟᱱᱟ᱾ ᱛᱚᱵᱮ ᱵᱚᱭᱦᱟ ᱠᱚ, ᱢᱩᱨᱢᱩ FF ᱚᱠᱚᱭ ᱵᱚᱫᱷᱮ ᱚᱱᱟ ᱜᱞᱳᱣᱟᱞ ᱛᱟᱭᱱᱚᱢ ᱨᱮ ᱛᱟᱦᱮᱸ ᱞᱮᱱᱟ ᱚᱠᱚᱭ ᱮᱱᱤᱢᱤ, ᱩᱱᱤ ᱫᱚ ᱰᱟᱣᱩᱱ ᱟᱛᱮ ᱠᱷᱚᱛᱚᱢ ᱟᱠᱟᱫᱮᱭᱟ᱾ ᱤᱧᱤᱡ ᱠᱤᱞ ᱢᱟ ᱱᱤᱛ ᱫᱷᱟᱹᱵᱤᱡ ᱛᱮ ᱟᱹᱣᱨᱤ ᱦᱤᱡᱩᱜᱼᱟ᱾ ᱛᱚ ᱪᱮᱫ ᱦᱚᱸ ᱵᱟᱝ ᱠᱟᱱᱟ, ᱪᱷᱚᱴᱤ ᱵᱚᱭᱦᱟ ᱠᱚ ᱧᱮᱞ ᱫᱟᱲᱮᱭᱟᱜ ᱠᱟᱱ ᱯᱮ, ᱪᱷᱚᱴᱤᱧ ᱠᱤᱞ ᱦᱩᱭ ᱟᱠᱟᱫ ᱠᱚᱣᱟ ᱟᱨ ᱦᱟᱹᱱᱤ ᱰᱟᱣᱩᱱ ᱮ ᱠᱞᱤᱭᱟᱨᱚᱜ ᱠᱷᱟᱱ ᱫᱚ ᱥᱟᱛ ᱦᱩᱭᱩᱜᱼᱟ᱾ ᱛᱚ ᱢᱟᱲᱟᱝ ᱥᱮᱱ ᱵᱚᱱ ᱪᱟᱞᱟᱣ ᱞᱮᱱ, ᱳ ᱵᱷᱟᱭ ᱥᱟᱦᱟᱵ, ᱠᱞᱤᱭᱟᱨ, ᱩᱱᱤ ᱦᱚᱸ ᱠᱞᱤᱭᱟᱨ ᱟᱠᱟᱱᱟ᱾ ᱛᱚ ᱵᱚᱭᱦᱟ ᱠᱚ, ᱱᱤᱛ ᱫᱷᱟᱹᱵᱤᱡ ᱛᱮ ᱚᱠᱚᱭ ᱡᱩᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱛᱟᱵᱚᱱ ᱯᱮ᱾ ᱟᱨᱮ ᱥᱟᱵᱥᱠᱨᱟᱭᱤᱵ ᱤᱧ ᱞᱟᱹᱭᱮᱫ ᱨᱮᱜᱮ ᱠᱷᱩᱵ ᱠᱚᱲᱟ ᱰᱮᱢᱮᱡᱽ ᱠᱚ ᱤᱢᱟᱹᱧ ᱠᱟᱱᱟ, ᱥᱚᱲᱟ ᱨᱟᱹᱜᱤ ᱦᱚᱪᱚᱧ ᱠᱟᱱᱟ ᱵᱷᱟᱭ᱾ ᱵᱟᱨᱭᱟ ᱯᱷᱚᱴᱠᱟᱭ ᱡᱚᱢ ᱞᱮᱫ, ᱛᱟᱨᱯᱚᱨᱮ ᱰᱟᱣᱩᱱ ᱠᱚᱜᱼᱟ ᱦᱩᱱᱟᱹᱝ, ᱠᱚᱵᱷᱚᱨ ᱛᱮ ᱪᱟᱞᱟᱣᱮᱱᱟ᱾ ᱟᱨᱮ ᱵᱷᱟᱭ ᱥᱟᱦᱟᱵ, ᱡᱚᱱ ᱛᱚ ᱟᱹᱰᱤ ᱦᱟᱨᱰ ᱦᱟᱸᱜ ᱮ ᱡᱚᱢᱮᱫᱼᱟ᱾ ᱛᱚ ᱜᱞᱳᱣᱟᱞ ᱤᱧ ᱴᱷᱮᱱ ᱦᱮᱱᱟᱜᱼᱟ ᱪᱷᱚᱴᱤ, ᱜᱤᱰᱤ ᱟᱛᱤᱧ ᱪᱟᱞᱟᱣ ᱞᱮᱱ ᱜᱮ, ᱫᱮᱠᱷᱟ ᱡᱟᱠ ᱪᱮᱫ ᱪᱤᱠᱟᱹᱜ ᱠᱟᱱᱟ᱾ ᱟᱨᱮ ᱵᱷᱟᱭ ᱥᱟᱦᱟᱵ, ᱜᱚᱡ ᱠᱤᱫᱤᱧᱟ ᱠᱚ ᱭᱟ᱾ रोज आते हैं इस उम्मीद पे, आज जीतेंगे, कल जीतेंगे, परसों जीतेंगे, रोज हारते हैं।